ᱥᱟᱱᱟᱢ ᱠᱚ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮ ᱨᱟᱡᱽᱟᱹᱨᱤ ᱨᱮᱭᱟᱜ ᱤᱧ ᱪᱟᱨᱪᱟᱭᱮᱫ ᱠᱟᱱᱟ᱾ ᱵᱤᱡᱮᱯᱤ ᱯᱟᱨᱴᱤ ᱨᱮ ᱚᱠᱟ ᱥᱤᱛᱟ ᱥᱚᱨᱮᱱᱮ ᱥᱮᱞᱮᱫ ᱮᱱ, ᱟᱨ ᱱᱩᱭ ᱥᱮᱞᱮᱫ ᱠᱟᱛᱮᱫ ᱚᱠᱟ ᱫᱚ ᱱᱤᱛᱚᱜ ᱫᱩᱢᱠᱟ ᱞᱳᱠᱥᱚᱵᱷᱟ ᱥᱤᱴ ᱠᱷᱚᱡ ᱠᱮᱱᱰᱤᱰᱮᱴ ᱠᱚ ᱵᱮᱱᱟᱣ ᱠᱮᱫᱮᱭᱟ ᱟᱨ ᱱᱩᱭ ᱪᱩᱱᱟᱣ ᱨᱮᱭ ᱞᱟᱹᱲᱦᱟᱹᱭᱟ᱾ ᱟᱨ ᱞᱟᱦᱟᱛᱮ ᱚᱠᱟ ᱵᱤᱡᱮᱯᱤ ᱯᱟᱨᱴᱤ ᱥᱮᱫ ᱠᱷᱚᱡ ᱥᱩᱱᱤᱞ ᱥᱚᱨᱮᱱ ᱵᱤᱡᱮᱯᱤ ᱯᱟᱦᱴᱟ ᱥᱮᱫ ᱠᱷᱚᱡ ᱠᱮᱱᱰᱤᱰᱮᱴ ᱠᱚ ᱵᱮᱱᱟᱣ ᱞᱮᱫᱮᱭᱟ, ᱢᱮᱱᱠᱷᱟᱱ ᱱᱤᱛᱚᱜ ᱥᱩᱱᱤᱞ ᱥᱚᱨᱮᱱ ᱵᱚᱫᱚᱞ ᱠᱟᱛᱮᱫ ᱥᱤᱛᱟ ᱥᱚᱨᱮᱱ ᱫᱩᱢᱠᱟ ᱞᱳᱠᱥᱚᱵᱷᱟ ᱠᱷᱚᱡ ᱪᱩᱱᱟᱣᱮ ᱞᱟᱹᱲᱦᱟᱹᱭᱟ᱾ ᱞᱟᱦᱟᱛᱮ ᱦᱮᱢᱚᱱᱛ ᱥᱚᱨᱮᱱ ᱦᱚᱸ ᱠᱚ ᱞᱟᱹᱭ ᱵᱟᱲᱟᱭᱮᱫ ᱠᱟᱱ ᱛᱟᱦᱮᱱᱟ ᱡᱮ ᱵᱟᱝᱢᱟ ᱠᱟᱛᱷᱟᱭ ᱡᱷᱟᱲᱠᱷᱚᱸᱰ ᱢᱩᱠᱛᱤ ᱢᱳᱨᱪᱟ ᱠᱷᱚᱡ ᱫᱩᱢᱠᱟ ᱞᱳᱠᱥᱚᱵᱷᱟ ᱴᱚᱴᱷᱟ ᱠᱷᱚᱡ ᱦᱮᱢᱚᱱᱛ ᱥᱚᱨᱮᱱᱮ ᱞᱟᱹᱲᱦᱟᱹᱭᱟ᱾ ᱟᱨ ᱱᱤᱛᱚᱜ ᱦᱚᱸ ᱠᱚ ᱢᱮᱱᱮᱫ ᱠᱟᱱᱟ ᱡᱮ ᱥᱤᱛᱟ ᱥᱚᱨᱮᱱ ᱟᱨ ᱦᱮᱢᱚᱱᱛ ᱥᱚᱨᱮᱱ ᱦᱤᱞᱤᱭᱟ ᱚᱸᱰᱮ ᱪᱩᱱᱟᱣ ᱨᱮᱠᱤᱱ ᱞᱟᱹᱲᱦᱟᱹᱭᱟ᱾ ᱢᱮᱱᱠᱷᱟᱱ ᱩᱱᱠᱤᱱ ᱢᱤᱫ ᱜᱷᱟᱨᱚᱸᱡᱽ ᱨᱮᱱ ᱠᱟᱱᱟ ᱠᱤᱱ, ᱟᱹᱠᱤᱱ ᱱᱤᱡᱮ ᱦᱤᱞᱤᱭᱟ ᱠᱟᱱᱟ ᱠᱤᱱ᱾ ᱟᱨ ᱚᱸᱰᱮ ᱠᱷᱚᱡ ᱥᱤᱛᱟ ᱥᱚᱨᱮᱱ ᱵᱤᱨᱩᱫᱽ ᱨᱮ ᱦᱮᱢᱚᱱᱛ ᱥᱚᱨᱮᱱ ᱫᱚ ᱵᱟᱭ ᱛᱤᱸᱜᱩᱜᱼᱟ᱾ ᱪᱮᱫᱟᱜ ᱡᱮ ᱟᱡ ᱦᱤᱞᱤ ᱠᱟᱱᱟᱭ, ᱟᱡ ᱦᱤᱞᱤ ᱵᱤᱨᱩᱫᱽ ᱨᱮ ᱚᱸᱰᱮ ᱫᱚ ᱵᱟᱭ ᱛᱤᱸᱜᱩᱜᱼᱟ᱾ ᱚᱱᱠᱟ ᱞᱮᱠᱟᱛᱮ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱡ ᱚᱸᱰᱮ ᱠᱮᱱᱰᱤᱰᱮᱴ ᱠᱚ ᱵᱮᱱᱟᱣ ᱫᱟᱲᱮᱭᱟᱭᱟ, ᱚᱠᱚᱭ ᱫᱚ ᱦᱮᱢᱞᱟᱞ ᱢᱩᱨᱢᱩ᱾ ᱱᱩᱭ ᱦᱮᱢᱞᱟᱞ ᱢᱩᱨᱢᱩ ᱫᱩᱢᱠᱟ ᱞᱳᱠᱥᱚᱵᱷᱟ ᱴᱚᱴᱷᱟ ᱠᱷᱚᱡ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱥᱮᱫ ᱠᱷᱚᱡ ᱚᱸᱰᱮ ᱠᱮᱱᱰᱤᱰᱮᱴ ᱠᱚ ᱵᱮᱱᱟᱣ ᱫᱟᱲᱮᱭᱟᱭᱟ ᱟᱨ ᱩᱱᱤ ᱚᱸᱰᱮ ᱪᱩᱱᱟᱣᱮ ᱞᱟᱹᱲᱦᱟᱹᱭᱟ ᱥᱤᱛᱟ ᱥᱚᱨᱮᱱ ᱵᱤᱨᱩᱫᱽ ᱛᱮ᱾ ᱢᱮᱱᱠᱷᱟᱱ ᱚᱸᱰᱮᱱᱟᱜ ᱪᱩᱱᱟᱣ ᱦᱚᱸ ᱟᱹᱰᱤ ᱜᱮ ᱡᱳᱨᱫᱟᱨ, ᱟᱹᱰᱤ ᱠᱮᱴᱮᱡ ᱞᱟᱹᱲᱦᱟᱹᱭ ᱜᱮ ᱦᱩᱭᱩᱜᱼᱟ᱾ ᱟᱨ ᱚᱠᱟ ᱦᱮᱢᱚᱱᱛ ᱥᱚᱨᱮᱱ, ᱦᱮᱢᱚᱱᱛ ᱥᱚᱨᱮᱱ ᱮᱴᱟᱜ ᱞᱳᱠᱥᱚᱵᱷᱟ ᱴᱚᱴᱷᱟ ᱠᱷᱚᱡ ᱩᱱᱤᱭ ᱞᱟᱹᱲᱦᱟᱹᱭᱟ᱾ ᱟᱨ ᱩᱱᱤ ᱚᱠᱚᱭ ᱦᱮᱢᱚᱱᱛ ᱥᱚᱨᱮᱱ ᱨᱟᱡᱽᱢᱟᱦᱟᱞ ᱞᱳᱠᱥᱚᱵᱷᱟ ᱴᱚᱴᱷᱟ ᱠᱷᱚᱡ ᱩᱱᱤ ᱪᱩᱱᱟᱣ ᱮ ᱞᱟᱹᱲᱦᱟᱹᱭ ᱫᱟᱲᱮᱭᱟᱜᱼᱟ, ᱪᱮᱫᱟᱜ ᱡᱮ ᱚᱸᱰᱮ ᱞᱟᱹᱜᱤᱫ ᱩᱱᱤᱭᱟᱜ ᱯᱚᱨᱦᱚᱣᱟᱱᱟᱜ ᱦᱩᱭᱩᱜᱼᱟ᱾ ᱪᱮᱫᱟᱜ ᱡᱮ ᱵᱟᱨᱦᱮᱴ ᱵᱤᱫᱷᱟᱱ ᱥᱚᱵᱷᱟ ᱠᱷᱚᱡ ᱩᱱᱤ ᱵᱤᱫᱷᱟᱭᱚᱠ ᱮ ᱛᱟᱦᱮᱸ ᱠᱟᱱᱟ ᱟᱨ ᱚᱸᱰᱮᱱ ᱠᱚ ᱦᱚᱲ ᱟᱭᱢᱟ ᱢᱮᱱᱟᱜ ᱠᱚᱛᱟᱭᱟ ᱟᱨ ᱥᱟᱶᱛᱮ ᱡᱷᱟᱲᱠᱷᱚᱸᱰ ᱢᱩᱨᱛᱤ ᱢᱳᱨᱪᱟ ᱯᱟᱨᱴᱤ ᱨᱮ ᱢᱮᱛᱟᱜ ᱢᱮ ᱨᱟᱡᱽᱢᱚᱦᱚᱞ ᱞᱳᱠᱥᱚᱵᱷᱟ ᱠᱚ ᱠᱟᱵᱽᱡᱟᱣ ᱠᱟᱫᱟ, ᱥᱮ ᱨᱟᱡᱽᱢᱚᱦᱚᱞ ᱞᱳᱠᱥᱚᱵᱷᱟ ᱫᱚ ᱡᱷᱟᱲᱠᱷᱚᱸᱰ ᱢᱩᱨᱛᱤ ᱢᱳᱨᱪᱟ ᱯᱟᱨᱴᱤ ᱨᱮᱱ ᱦᱚᱲ ᱠᱚ ᱠᱟᱵᱽᱡᱟᱣ ᱠᱟᱫᱟ᱾ ᱟᱨ ᱚᱱᱠᱟ ᱞᱮᱠᱟᱛᱮ ᱢᱮᱛᱟᱜ ᱢᱮ ᱚᱠᱟ ᱵᱤᱡᱚᱭ ᱦᱟᱸᱥᱫᱟ ᱱᱤᱛᱚᱜ ᱥᱟᱝᱥᱟᱫ ᱢᱮᱱᱟᱭ, ᱱᱩᱭ ᱥᱟᱝᱥᱟᱫ ᱟᱭᱢᱟ ᱴᱚᱴᱷᱟ ᱠᱷᱚᱡ, ᱟᱭᱢᱟ ᱡᱟᱭᱜᱟ ᱠᱷᱚᱡ ᱚᱠᱚᱭ ᱢᱩᱥᱞᱤᱢ ᱥᱚᱢᱟᱡᱽ ᱨᱮᱱ ᱦᱚᱲ ᱠᱟᱱᱟ ᱠᱚ, ᱱᱩᱠᱩ ᱢᱩᱥᱞᱟᱹ ᱠᱚ ᱵᱤᱨᱳᱫᱷ ᱤᱫᱤ ᱠᱟᱱᱟ᱾ ᱢᱮᱛᱟᱜ ᱢᱮ ᱱᱩᱭᱟᱜ ᱠᱟᱹᱢᱤ ᱠᱟᱹᱥᱱᱤ ᱵᱟᱠᱚ ᱠᱩᱥᱤᱭᱟᱛᱟᱭ ᱠᱟᱱᱟ᱾ ᱢᱮᱛᱟᱜ ᱢᱮ ᱢᱩᱥᱞᱟᱹ ᱥᱚᱢᱟᱡᱽ ᱨᱮᱱ ᱵᱟᱭ ᱢᱮᱫ ᱞᱩᱛᱩᱨ ᱟᱠᱚ ᱠᱟᱱᱟ᱾ ᱟᱨ ᱚᱱᱠᱟ ᱞᱮᱠᱟᱛᱮ ᱵᱟᱨᱦᱟᱨᱣᱟ, ᱩᱫᱷᱣᱟᱹ, ᱱᱚᱣᱟ ᱠᱚ ᱴᱚᱴᱷᱟ ᱠᱷᱚᱡ ᱵᱤᱨᱳᱫᱷ ᱨᱮᱭᱟᱜ ᱠᱷᱚᱵᱚᱨ ᱧᱟᱢ ᱟᱠᱟᱱᱟ᱾ ᱟᱨ ᱚᱱᱠᱟ ᱞᱮᱠᱟᱛᱮ ᱡᱷᱟᱲᱠᱷᱚᱸᱰ ᱢᱩᱨᱛᱤ ᱢᱳᱨᱪᱟ ᱯᱟᱨᱴᱤ ᱥᱮᱡ ᱠᱷᱚᱡ ᱠᱚ ᱦᱩᱫᱤᱥᱮᱫ ᱠᱟᱱᱟ, ᱥᱮ ᱦᱮᱢᱚᱱᱛ ᱥᱚᱨᱮᱱ ᱦᱚᱸᱭ ᱦᱩᱫᱤᱥᱮᱫ ᱠᱟᱱᱟ ᱡᱮ ᱨᱟᱡᱽᱢᱟᱦᱟᱞ ᱞᱳᱠᱥᱚᱵᱷᱟ ᱞᱟᱹᱜᱤᱫ ᱠᱮᱱᱰᱤᱰᱮᱴ ᱫᱚ ᱮᱴᱟᱜ ᱠᱚ ᱛᱤᱸᱜᱩ ᱠᱚ ᱡᱟᱹᱨᱩᱲ ᱠᱟᱱᱟ᱾ ᱟᱨ ᱚᱱᱠᱟ ᱞᱮᱠᱟᱛᱮ ᱦᱮᱢᱚᱱᱛ ᱥᱚᱨᱮᱱ ᱚᱸᱰᱮ ᱠᱷᱚᱡ ᱠᱮᱱᱰᱤᱰᱮᱴ ᱮ ᱛᱤᱸᱜᱩ ᱫᱟᱲᱮᱭᱟᱜᱼᱟ᱾ ᱟᱨ ᱱᱚᱰᱮᱱᱟᱜ ᱵᱷᱳᱴ ᱚᱠᱟ ᱡᱷᱟᱲᱠᱷᱚᱸᱰ ᱢᱩᱨᱛᱤ ᱢᱳᱨᱪᱟ ᱡᱤᱛᱟᱹᱜ ᱠᱟᱱ, ᱱᱩᱠᱩ ᱠᱚᱣᱟᱜ ᱵᱷᱳᱴ ᱛᱮᱭ ᱡᱤᱛᱟᱹᱜ ᱠᱟᱱᱟ᱾ ᱢᱮᱛᱟᱜ ᱢᱮ ᱢᱩᱥᱞᱤᱢ ᱥᱚᱢᱩᱫᱟᱭ, ᱢᱩᱥᱞᱤᱢ ᱥᱚᱢᱩᱫᱟᱭ ᱨᱮᱱ ᱦᱚᱲ ᱫᱚ ᱵᱤᱡᱮᱯᱤ ᱥᱮᱡ ᱫᱚ ᱟᱹᱰᱤ ᱠᱚᱢ ᱠᱚ ᱵᱷᱳᱴᱮᱫ ᱠᱟᱱᱟ᱾ ᱟᱨ ᱱᱚᱰᱮ ᱠᱷᱨᱤᱥᱴᱟᱱ ᱥᱚᱢᱟᱡᱽ ᱨᱮᱱ ᱦᱚᱸ ᱡᱷᱟᱲᱟᱠᱟ ᱡᱷᱟᱲᱠᱷᱚᱸᱰ ᱢᱩᱨᱛᱤ ᱢᱳᱨᱪᱟ ᱨᱮᱠᱚ ᱵᱷᱳᱴᱮᱫ ᱠᱟᱱᱟ᱾ ᱟᱨ ᱱᱩᱠᱩ ᱠᱚᱣᱟᱜ ᱵᱷᱳᱴ ᱛᱮ ᱡᱷᱟᱲᱠᱷᱚᱸᱰ ᱢᱩᱨᱛᱤ ᱢᱳᱨᱪᱟᱭ ᱡᱤᱛᱟᱹᱜ ᱠᱟᱱᱟ᱾ ᱟᱨ ᱥᱟᱶᱛᱮ ᱱᱚᱱ ᱠᱷᱨᱤᱥᱴᱟᱱ ᱥᱮᱡ ᱠᱷᱚᱡ ᱦᱚᱸ ᱵᱷᱳᱴ ᱫᱚ ᱠᱚᱢ ᱜᱮᱭ ᱧᱟᱢ ᱮᱫᱟ, ᱢᱮᱱᱠᱷᱟᱱ ᱱᱚᱱ ᱠᱷᱨᱤᱥᱴᱟᱱ ᱨᱮᱱ ᱦᱚᱲ ᱫᱚ ᱵᱤᱡᱮᱯᱤ ᱥᱮᱡ ᱵᱷᱳᱴ ᱪᱟᱞᱟᱜ ᱠᱟᱱ ᱛᱟᱠᱚᱣᱟ᱾ ᱟᱨ ᱚᱱᱠᱟ ᱞᱮᱠᱟᱛᱮ ᱵᱤᱡᱮᱯᱤ ᱯᱟᱨᱴᱤ ᱥᱮᱡ ᱠᱷᱚᱡ ᱦᱚᱸ ᱱᱤᱛᱚᱜ ᱟᱹᱰᱤ ᱫᱟᱢᱟᱫᱟᱨ, ᱢᱮᱛᱟᱜ ᱢᱮ, ᱛᱟᱞᱟ ᱢᱟᱨᱟᱝᱰᱤ ᱠᱚ ᱛᱤᱸᱜᱩ ᱟᱠᱟᱫᱮᱭᱟ᱾ ᱟᱨ ᱱᱚᱝᱠᱟ ᱞᱮᱠᱟᱛᱮ ᱟᱹᱰᱤ ᱜᱮ ᱡᱳᱨᱫᱟᱨ ᱴᱟᱠᱠᱟᱨ ᱦᱩᱭᱩᱜᱼᱟ ᱱᱚᱰᱮᱱᱟᱜ ᱤᱞᱮᱠᱥᱚᱱ, ᱢᱮᱛᱟᱜ ᱢᱮ ᱨᱟᱡᱽᱢᱟᱦᱟᱞ ᱞᱳᱠᱥᱚᱵᱷᱟ ᱴᱚᱴᱷᱟ ᱨᱮᱭᱟᱜ᱾ ᱟᱫᱚ ᱱᱚᱜᱼᱚᱭ ᱱᱚᱝᱠᱟ ᱦᱩᱭᱩᱜᱼᱟ ᱱᱚᱰᱮᱱᱟᱜ ᱞᱳᱠᱥᱚᱵᱷᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾